ᱛᱮᱦᱮᱧᱟᱜ ᱱᱚᱣᱟ ᱵᱷᱤᱰᱤᱭᱳ ᱨᱮ ᱮᱢᱚᱱ ᱠᱤᱪᱷᱩ ᱠᱟᱛᱷᱟᱧ ᱢᱮᱛᱟ ᱯᱮᱭᱟ, ᱥᱟᱹᱨᱤᱜᱮ ᱟᱸᱡᱚᱢ ᱠᱟᱛᱮ ᱯᱮ ᱦᱟᱦᱟᱲᱟᱜ ᱜᱚᱫᱚᱜᱼᱟ᱾ ᱵᱟᱴ ᱱᱚᱝᱠᱟᱱ ᱵᱷᱤᱰᱤᱭᱳ ᱵᱮᱱᱟᱣ ᱛᱮ ᱤᱧᱤᱧ ᱢᱚᱡᱽᱵᱩᱨᱚᱜ ᱠᱟᱱᱟ ᱥᱮ ᱵᱟᱫᱽᱫᱷᱚᱜ ᱠᱟᱱᱟ᱾ ᱟᱨ ᱱᱚᱣᱟ ᱵᱷᱤᱰᱤᱭᱳ ᱯᱩᱨᱟᱹ ᱯᱷᱩᱞ ᱠᱚᱢᱯᱞᱤᱴ ᱧᱮᱞ ᱪᱟᱵᱟ ᱠᱟᱛᱮ ᱡᱟᱦᱟᱸᱭ ᱡᱩᱫᱤ ᱵᱟᱹᱲᱤᱡ ᱯᱮ ᱢᱚᱱᱮᱭᱟ ᱥᱮ ᱵᱟᱹᱲᱤᱡ ᱤᱧ ᱟᱹᱭᱠᱟᱹᱣ ᱦᱚᱪᱚ ᱯᱮᱭᱟ, ᱛᱟᱦᱚᱞᱮ ᱞᱟᱦᱟ ᱠᱷᱚᱱ ᱜᱮ ᱤᱠᱟᱹᱧ ᱠᱷᱚᱡᱚᱜ ᱠᱟᱱᱟ᱾ ᱛᱮᱦᱮᱧ ᱠᱷᱚᱱ ᱴᱷᱤᱠ 2 ᱥᱮᱨᱢᱟ ᱞᱟᱦᱟ ᱤᱧ ᱢᱤᱫᱴᱟᱝ ᱠᱳᱨᱥ ᱤᱧ ᱦᱟᱛᱟᱣ ᱞᱮᱫ ᱛᱟᱦᱮᱸᱫ, ᱚᱱᱟ ᱚᱱᱞᱟᱭᱤᱱ ᱛᱮ᱾ ᱚᱱᱟ ᱠᱳᱨᱥ ᱨᱮᱱᱟᱜ ᱧᱩᱛᱩᱢ ᱫᱚ ᱦᱩᱭᱩᱜ ᱠᱟᱱᱟ How to Become a YouTuber, ᱢᱮᱱᱫᱚ ᱪᱤᱠᱟᱹᱛᱮ ᱤᱭᱩᱴᱤᱭᱩᱵᱟᱨ ᱮᱢ ᱵᱮᱱᱟᱜᱼᱟ᱾ ᱯᱨᱟᱭ 1.5-2 ᱜᱷᱚᱱᱴᱟ ᱨᱮᱱᱟᱜ ᱠᱳᱨᱥ ᱛᱟᱦᱮᱸ ᱞᱮᱱᱟ᱾ ᱚᱱᱟ ᱠᱳᱨᱥ ᱠᱷᱚᱱ ᱤᱧ ᱟᱭᱢᱟ ᱠᱤᱪᱷᱩ ᱡᱤᱱᱤᱥᱤᱧ ᱪᱮᱫ ᱟᱠᱟᱫᱟ, ᱡᱮᱞᱮᱠᱟ ᱪᱮᱫ ᱤᱫᱤ ᱠᱟᱛᱮ ᱤᱭᱩᱴᱤᱭᱩᱵ ᱪᱮᱱᱮᱞ ᱟᱨ ᱵᱟᱝᱠᱷᱟᱱ ᱯᱷᱮᱥᱵᱩᱠ ᱯᱮᱡᱽ ᱮᱢ ᱠᱨᱤᱭᱮᱴ ᱞᱟᱹᱠᱛᱤ ᱠᱟᱱ ᱛᱟᱢᱟ, ᱚᱠᱟ ᱞᱮᱠᱟᱱ ᱴᱚᱯᱤᱠ ᱤᱫᱤ ᱠᱟᱛᱮ ᱵᱷᱤᱰᱤᱭᱳ ᱵᱮᱱᱟᱣ ᱞᱮᱱᱠᱷᱟᱱ ᱟᱢᱨᱮᱱ ᱵᱷᱤᱭᱩᱣᱟᱨᱥ ᱟᱢ ᱠᱚ ᱯᱟᱹᱛᱭᱟᱹᱣ ᱟᱢᱟ ᱥᱮ ᱵᱤᱞᱤᱵᱷ ᱟᱢᱟ, ᱥᱟᱶᱛᱮ ᱵᱷᱤᱰᱤᱭᱳ ᱨᱮᱱᱟᱜ ᱠᱚᱱᱴᱮᱱᱴ ᱚᱠᱟ ᱠᱷᱚᱱ ᱨᱤᱥᱟᱨᱪ ᱩᱪᱤᱛ, ᱥᱟᱱᱟᱢᱟᱜ ᱜᱮ ᱰᱤᱴᱮᱞᱥ ᱛᱮᱠᱚ ᱯᱟᱲᱦᱟᱣ ᱞᱮᱫ ᱛᱟᱦᱮᱱᱟ᱾ ᱥᱟᱶᱛᱮ ᱯᱨᱮᱠᱴᱤᱠᱮᱞᱤ ᱠᱚᱨᱟᱣ ᱠᱟᱛᱮ ᱦᱚᱸᱠᱚ ᱩᱫᱩᱜ ᱟᱫ ᱞᱮ ᱛᱟᱦᱮᱱᱟ᱾ ᱛᱚ ᱱᱩᱱᱟᱹᱜ ᱠᱤᱪᱷᱩ ᱢᱩᱫᱽᱨᱮ ᱟᱨ ᱢᱤᱫᱴᱟᱝ ᱥᱤᱢᱯᱤᱞ ᱵᱮᱥᱤᱠ ᱦᱮᱠ ᱦᱚᱸ ᱞᱟᱹᱭ ᱜᱟᱱᱚᱜᱼᱟ, ᱟᱨ ᱵᱟᱝᱠᱷᱟᱱ ᱨᱤᱥᱟᱨᱪ ᱦᱚᱸ ᱠᱟᱱᱟ, ᱚᱱᱟ ᱠᱚ ᱪᱮᱫ ᱟᱫ ᱞᱮ ᱛᱟᱦᱮᱱᱟ᱾ ᱚᱱᱟ ᱫᱚ ᱦᱩᱭᱩᱜ ᱠᱟᱱᱟ ᱡᱟᱦᱟᱸᱭ ᱠᱚᱣᱟᱜ ᱚᱞᱨᱮᱰᱤ ᱤᱭᱩᱴᱤᱭᱩᱵ ᱪᱮᱱᱮᱞ ᱢᱮᱱᱟᱜ ᱟᱠᱟᱫᱟ, ᱤᱭᱩᱴᱤᱭᱩᱵ ᱥᱴᱩᱰᱤᱭᱳ ᱨᱮ ᱵᱚᱞᱚ ᱠᱟᱛᱮ ᱮᱱᱟᱞᱟᱭᱴᱤᱠᱥ ᱧᱩᱛᱩᱢ ᱛᱮ ᱢᱤᱫ ᱢᱮᱱᱩ ᱢᱮᱱᱟᱜ ᱟᱠᱟᱫᱟ᱾ ᱱᱚᱣᱟ ᱯᱷᱤᱪᱟᱨᱥ ᱨᱮᱱᱟᱜ ᱠᱟᱹᱢᱤ ᱫᱚ ᱦᱩᱭᱩᱜ ᱠᱟᱱᱟ ᱟᱢᱨᱮᱱ ᱥᱟᱵᱥᱠᱨᱟᱭᱵᱟᱨ ᱚᱠᱟ ᱞᱮᱠᱟᱱ ᱵᱷᱤᱰᱤᱭᱳ ᱧᱮᱞ ᱞᱟᱹᱜᱤᱫ ᱤᱭᱩᱴᱤᱭᱩᱵ ᱨᱮᱠᱚ ᱦᱤᱡᱩᱜᱼᱟ᱾ ᱢᱤᱫ ᱠᱟᱛᱷᱟ ᱛᱮᱧ ᱞᱟᱹᱭ ᱞᱮᱱᱠᱷᱟᱱ ᱟᱢᱨᱮᱱ ᱥᱟᱵᱥᱠᱨᱟᱭᱵᱟᱨ ᱤᱭᱩᱴᱤᱭᱩᱵ ᱨᱮ ᱪᱮᱫ ᱠᱚᱠᱚ ᱥᱟᱨᱪ ᱮᱫᱟ, ᱡᱟᱦᱟᱸ ᱡᱷᱚᱛᱚ ᱠᱷᱚᱱ ᱴᱚᱯ ᱨᱮ ᱢᱮᱱᱟᱜ ᱟᱠᱟᱫᱟ, ᱚᱱᱟ ᱨᱤᱞᱮᱵᱷᱮᱱᱴ ᱵᱷᱤᱰᱤᱭᱳ ᱯᱮ ᱵᱮᱱᱟᱣ ᱞᱮᱱᱠᱷᱟᱱ ᱵᱷᱤᱭᱩ ᱧᱟᱢ ᱨᱮᱱᱟᱜ ᱪᱟᱱᱥ 99% ᱛᱟᱦᱮᱱᱟ᱾ ᱥᱟᱹᱨᱤ ᱜᱮᱛᱚ ᱱᱚᱣᱟ ᱫᱚ ᱟᱹᱰᱤ ᱢᱟᱨᱟᱝ ᱮᱰᱵᱷᱟᱱᱴᱮᱡᱽ ᱠᱟᱱᱟ ᱥᱟᱱᱟᱢ ᱠᱚᱱᱴᱮᱱᱴ ᱠᱨᱤᱭᱮᱴᱟᱨᱥ ᱠᱚᱴᱷᱮᱱ᱾ ᱟᱹᱰᱤ ᱤᱭᱩᱴᱤᱭᱩᱵᱟᱨᱥ ᱜᱮ ᱱᱚᱣᱟ ᱠᱚ ᱯᱷᱚᱞᱚᱭ ᱜᱮᱭᱟ᱾ ᱚᱱᱟᱛᱮ ᱤᱧ ᱦᱚᱸ ᱛᱮᱦᱮᱧ ᱚᱞ ᱤᱛᱩᱱ ᱤᱭᱩᱴᱤᱭᱩᱵ ᱪᱮᱱᱮᱞ ᱨᱮᱱᱟᱜ ᱮᱱᱟᱞᱟᱭᱴᱤᱠᱥ ᱩᱫᱩᱜ ᱟᱯᱮᱭᱟ᱾ ᱠᱟᱹᱴᱤᱡ ᱵᱷᱟᱜᱮ ᱞᱮᱠᱟ ᱯᱟᱲᱦᱟᱣ ᱠᱟᱛᱮ ᱧᱮᱞ ᱛᱟᱵᱚᱱ ᱯᱮ᱾ ᱯᱷᱟᱥᱴ ᱨᱮᱜᱮ ᱥᱟᱱᱛᱟᱞᱤ ᱥᱚᱨᱴ ᱵᱷᱤᱰᱤᱭᱳ, ᱥᱮᱠᱮᱱᱰ ᱫᱚ ᱥᱟᱱᱛᱟᱞᱤ ᱥᱚᱨᱴ ᱠᱚᱢᱮᱰᱤ ᱵᱷᱤᱰᱤᱭᱳ᱾ ᱞᱟᱛᱟᱨ ᱥᱮᱫ ᱦᱚᱸ ᱧᱮᱞ ᱛᱟᱵᱚᱱ ᱯᱮ ᱪᱮᱫ ᱠᱚ ᱚᱞ ᱢᱮᱱᱟᱜ ᱟᱠᱟᱫᱟ᱾ ᱢᱮᱠᱥᱤᱢᱟᱢ ᱜᱮ ᱥᱟᱱᱛᱟᱲᱤ ᱠᱚᱢᱮᱰᱤ ᱵᱷᱤᱰᱤᱭᱳ ᱯᱮ ᱧᱮᱞ ᱧᱟᱢᱟ᱾ ᱯᱩᱨᱟᱹ ᱞᱟᱥᱴ ᱫᱷᱟᱹᱵᱤᱡ ᱤᱧ ᱩᱫᱩᱜ ᱟᱫ ᱯᱮᱭᱟ, ᱱᱚᱣᱟ ᱠᱷᱚᱱ ᱪᱮᱫ ᱯᱮ ᱵᱩᱡᱽ ᱧᱟᱢ ᱠᱮᱜᱼᱟ? ᱱᱚᱣᱟ ᱠᱷᱚᱱ ᱠᱞᱤᱭᱟᱨᱞᱤ ᱵᱩᱡᱷᱟᱹᱜ ᱠᱟᱱᱟ ᱡᱮ ᱟᱵᱚ ᱥᱟᱱᱛᱟᱲ ᱠᱚᱫᱚ ᱥᱟᱨᱟᱫᱤᱱ ᱜᱮ ᱮᱱᱴᱟᱨᱴᱮᱱᱢᱮᱱᱴ ᱵᱚᱱ ᱠᱩᱥᱤᱭᱟᱜᱼᱟ᱾ ᱢᱤᱫ ᱫᱷᱟᱣ ᱦᱚᱸᱯᱮ ᱧᱮᱞ ᱧᱟᱢ ᱞᱮᱫᱟ ᱠᱤ ᱥᱟᱱᱛᱟᱲᱤ ᱮᱰᱩᱠᱮᱥᱚᱱ, ᱚᱞᱪᱤᱠᱤ, ᱥᱟᱱᱛᱟᱞᱤ ᱚᱱᱞᱟᱭᱤᱱ ᱟᱨᱱᱤᱝ ᱢᱟᱱᱤ, ᱥᱟᱱᱛᱟᱞᱤ ᱵᱤᱡᱽᱱᱮᱥ ᱵᱷᱤᱰᱤᱭᱳ? ᱟᱵᱚᱨᱮᱱ ᱦᱚᱲ ᱠᱚᱫᱚ ᱥᱟᱹᱨᱤ ᱥᱟᱹᱨᱤ ᱜᱮ ᱮᱰᱩᱠᱮᱥᱚᱱ ᱥᱮ ᱥᱮᱪᱮᱫ ᱵᱟᱝ ᱠᱚ ᱠᱩᱥᱤᱭᱟᱜᱼᱟ ᱥᱮ ᱵᱟᱝ ᱞᱟᱹᱠᱛᱤ ᱠᱟᱛᱟ ᱠᱚᱣᱟ᱾ ᱢᱤᱫ ᱠᱟᱛᱷᱟ ᱛᱮᱧ ᱞᱟᱹᱭ ᱞᱮᱠᱷᱟᱱ ᱟᱵᱚ ᱥᱟᱱᱛᱟᱲ ᱠᱚᱫᱚ ᱥᱮᱬᱟ ᱨᱮᱱᱟᱜ ᱤᱪᱪᱷᱟᱹ ᱜᱮ ᱵᱟᱹᱱᱩᱜ ᱛᱟᱵᱚᱱᱟ᱾ ᱚᱱᱟᱛᱮ ᱟᱵᱚᱣᱟᱜ ᱫᱚ ᱴᱟᱠᱟ ᱯᱩᱭᱥᱟᱹ ᱠᱟᱹᱣᱰᱤ ᱥᱟᱶ ᱠᱳᱱᱳ ᱥᱟᱹᱜᱟᱹᱭ ᱜᱮ ᱵᱟᱹᱱᱩᱜ ᱟᱠᱟᱫ ᱛᱟᱵᱚᱱᱟ᱾ ᱟᱨ ᱱᱚᱣᱟ ᱠᱷᱟᱹᱛᱤᱨ ᱜᱮ ᱟᱵᱚ ᱥᱟᱱᱛᱟᱲ ᱠᱚᱫᱚ ᱡᱷᱚᱛᱚ ᱠᱷᱚᱱ ᱵᱚᱱ ᱨᱮᱸᱜᱮᱡ ᱜᱮᱭᱟ᱾ ᱜᱩᱜᱩᱞ ᱨᱮᱱᱟᱜ ᱢᱤᱫ ᱰᱮᱴᱟ ᱞᱮᱠᱟᱛᱮ ᱵᱟᱰᱟᱭ ᱧᱟᱢᱚᱜ ᱠᱟᱱᱟ ᱡᱮ ᱡᱟᱦᱟᱸᱭ ᱦᱚᱲ ᱤᱭᱩᱴᱤᱭᱩᱵᱽ, ᱯᱷᱮᱥᱵᱩᱠ ᱟᱨ ᱵᱞᱚᱜ ᱠᱚᱨᱮ ᱵᱤᱡᱽᱱᱮᱥ, ᱚᱱᱞᱟᱭᱤᱱ ᱟᱨᱱᱤᱝ ᱢᱟᱱᱤ ᱮᱢᱟᱱ ᱮᱰᱩᱠᱮᱥᱚᱱᱟᱞ ᱨᱤᱞᱮᱵᱷᱮᱱᱴ ᱠᱚᱱᱴᱮᱱᱴ ᱠᱚᱠᱚ ᱧᱮᱞᱟ, ᱥᱟᱭᱠᱳᱞᱚᱡᱤᱠᱟᱞᱤ ᱢᱤᱫ ᱫᱤᱱ ᱫᱚ ᱥᱟᱹᱨᱤᱜᱮ ᱠᱟᱹᱣᱰᱤ ᱤᱱᱠᱟᱢ ᱨᱮᱱᱟᱜ ᱠᱚ ᱴᱨᱟᱭᱟ᱾ ᱟᱨ ᱱᱚᱣᱟ ᱡᱤᱱᱤᱥ ᱠᱚ ᱴᱨᱟᱭ ᱞᱮᱱᱠᱷᱟᱱ 80 ᱛᱷᱮᱠᱮ 90% ᱦᱚᱲ ᱫᱚ ᱥᱟᱹᱨᱤ ᱥᱟᱹᱨᱤᱜᱮ ᱢᱤᱫ ᱫᱤᱱ ᱨᱤᱭᱮᱞᱤ ᱤᱱᱠᱟᱢ ᱠᱚ ᱥᱮᱬᱟᱭᱟ᱾ ᱠᱤᱪᱷᱩ ᱫᱤᱱ ᱢᱟᱲᱟᱝ ᱜᱮ ᱚᱞ ᱤᱛᱩᱱ ᱯᱷᱮᱥᱵᱩᱠ ᱯᱮᱡᱽ ᱨᱮ ᱱᱚᱣᱟᱧ ᱯᱳᱥᱴ ᱞᱮᱫ ᱛᱟᱦᱮᱱᱟ ᱡᱮ ᱟᱵᱚᱨᱮᱱ ᱥᱟᱱᱛᱟᱲ ᱠᱚᱲᱟ ᱠᱩᱲᱤ ᱠᱚ ᱪᱮᱫᱟᱜ ᱮᱰᱩᱠᱮᱥᱚᱱᱟᱞ ᱵᱷᱤᱰᱤᱭᱳ ᱵᱟᱝᱵᱚᱱ ᱵᱮᱱᱟᱣ ᱫᱟ᱾ ᱟᱹᱰᱤ ᱦᱚᱲ ᱜᱮ ᱱᱚᱝᱠᱟ ᱠᱚᱢᱮᱱᱴ ᱠᱟᱛᱮ ᱠᱚ ᱢᱮᱛᱟᱫᱤᱧ ᱛᱟᱦᱮᱸᱫ ᱡᱮ, "ᱫᱟᱫᱟ, ᱟᱞᱮ ᱢᱟ ᱟᱹᱰᱤ ᱞᱟᱦᱟ ᱠᱷᱚᱱ ᱜᱮ ᱮᱰᱩᱠᱮᱥᱚᱱᱟᱞ ᱵᱷᱤᱰᱤᱭᱳ ᱠᱚᱞᱮ ᱯᱳᱥᱴ ᱛᱟᱦᱮᱱᱟ, ᱵᱟᱴ ᱵᱷᱤᱭᱩ ᱵᱟᱝᱞᱮ ᱧᱟᱢ ᱠᱷᱟᱹᱛᱤᱨ ᱱᱮᱛᱟᱨ ᱫᱚ ᱵᱟᱹᱜᱤ ᱟᱠᱟᱫᱟᱞᱮ᱾" ᱠᱤᱪᱷᱩ ᱦᱚᱲ ᱠᱚᱫᱚ ᱱᱚᱝᱠᱟ ᱦᱚᱸᱠᱚ ᱢᱮᱱᱫᱟ ᱡᱮ ᱟᱵᱚᱨᱮᱱ ᱦᱚᱲ ᱠᱚᱣᱟᱜ ᱫᱚ ᱮᱰᱩᱠᱮᱥᱚᱱ ᱜᱮ ᱵᱟᱹᱱᱩᱜ ᱛᱟᱵᱚᱱᱟ, ᱚᱠᱟ ᱠᱷᱚᱱ ᱫᱚ ᱮᱰᱩᱠᱮᱥᱚᱱᱟᱞ ᱵᱷᱤᱰᱤᱭᱳ ᱵᱚᱱ ᱵᱮᱱᱟᱣᱟ? ᱥᱟᱹᱨᱤᱜᱮ ᱪᱮᱫ ᱚᱵᱚᱥᱛᱷᱟ ᱛᱟᱵᱚᱱ ᱟᱵᱚᱣᱟᱜ? ᱥᱟᱱᱛᱟᱲ ᱠᱚᱣᱟᱜ ᱵᱚᱦᱚᱜ ᱨᱮ ᱠᱷᱟᱹᱞᱤ ᱠᱚᱢᱮᱰᱤ ᱟᱹᱪᱩᱨᱚᱜ ᱠᱟᱱᱟ ᱟᱨ ᱡᱟᱛᱨᱟ ᱯᱟᱛᱟ ᱨᱮᱱᱟᱜ ᱰᱟᱹᱵᱩᱝ ᱮᱱᱮᱡ, ᱥᱟᱶᱛᱮ ᱡᱚᱡᱚ ᱵᱩᱴᱟᱹ ᱞᱟᱛᱟᱨ ᱨᱮ ᱜᱚᱲᱚᱢ ᱵᱩᱲᱦᱤ ᱵᱷᱟᱹᱴᱤ ᱨᱮᱱᱟᱜ ᱵᱚᱰᱚᱡ ᱦᱟᱺᱰᱤ᱾ ᱚᱱᱟ ᱠᱷᱟᱹᱛᱤᱨ ᱜᱮᱛᱚ ᱨᱟᱡᱽᱟᱹᱨᱤ ᱱᱮᱛᱟ ᱠᱚ ᱟᱵᱚ ᱵᱷᱳᱴ ᱵᱮᱝᱠ ᱞᱮᱠᱟᱛᱮ ᱠᱚ ᱵᱮᱵᱚᱦᱟᱨᱮᱫ ᱵᱚᱱᱟ᱾ ᱪᱮᱫᱟᱜ ᱥᱮ ᱩᱱᱠᱩ ᱟᱵᱚᱣᱟᱜ ᱥᱟᱭᱠᱳᱞᱚᱡᱤ ᱠᱚ ᱵᱩᱡᱽ ᱧᱟᱢ ᱟᱠᱟᱫᱟ ᱡᱮ ᱥᱟᱱᱛᱟᱲ ᱠᱚᱫᱚ ᱴᱟᱢᱟᱠ, ᱛᱩᱢᱫᱟᱜ, ᱰᱟᱹᱵᱩᱝ ᱮᱱᱮᱡ ᱥᱮᱨᱮᱧ, ᱯᱟᱹᱣᱨᱟᱹ ᱟᱨ ᱡᱤᱞ ᱪᱟᱴ ᱮᱢᱟ ᱠᱚ ᱠᱷᱟᱱ ᱜᱮ ᱟᱹᱰᱤ ᱠᱚ ᱨᱟᱹᱥᱠᱟᱹᱜᱼᱟ᱾ ᱥᱟᱭᱮᱱᱥ ᱮ ᱞᱟᱹᱭ ᱫᱟᱭ, ᱢᱤᱫ ᱦᱚᱲ ᱡᱩᱫᱤ ᱥᱮᱛᱟᱜ ᱟᱹᱭᱩᱵ ᱱᱮᱜᱮᱴᱤᱵᱷ ᱡᱤᱱᱤᱥᱮᱢ ᱩᱫᱩᱜ ᱟᱭᱟ, 10-15 ᱫᱤᱱ ᱛᱟᱭᱚᱢ ᱜᱮ ᱩᱱᱤ ᱦᱚᱲᱟᱜ ᱵᱨᱮᱱ ᱨᱮ ᱚᱱᱟ ᱱᱮᱜᱮᱴᱤᱵᱷᱤᱴᱤ ᱨᱮᱱᱟᱜ ᱨᱮᱦᱮᱫ ᱯᱟᱨᱪᱟᱣ ᱜᱚᱫᱚᱜᱼᱟ᱾ ᱢᱩᱪᱟᱹᱫ ᱨᱮ ᱩᱱᱤ ᱦᱚᱲ ᱟᱹᱰᱤ ᱰᱮᱧᱡᱟᱨ ᱮ ᱦᱩᱭ ᱫᱟᱲᱮᱭᱟᱜᱼᱟ᱾ ᱩᱱ ᱫᱚ ᱵᱟᱹᱲᱤᱡ ᱠᱟᱹᱢᱤ ᱠᱚᱨᱟᱣ ᱞᱟᱦᱟ ᱠᱟᱹᱴᱤᱡ ᱦᱚᱸ ᱵᱟᱝ ᱮ ᱵᱚᱛᱚᱨᱚᱜᱼᱟ᱾ ᱚᱱᱠᱟ ᱜᱮ 24 ᱜᱷᱚᱱᱴᱟ ᱨᱮ 10 ᱜᱷᱚᱱᱴᱟ ᱜᱮ ᱡᱩᱫᱤ ᱠᱚᱢᱮᱰᱤ ᱵᱷᱤᱰᱤᱭᱳᱢ ᱧᱮᱞᱟ, ᱩᱱ ᱫᱚ ᱟᱢᱟᱜ ᱡᱤᱭᱚᱱ ᱥᱳᱞᱳ ᱟᱱᱟᱭ ᱵᱨᱤᱛᱷᱟ ᱜᱮ ᱦᱩᱭᱩᱜᱼᱟ᱾ ᱜᱟᱛᱮ ᱠᱚ, ᱱᱚᱣᱟ ᱫᱚ ᱵᱟᱲᱟᱭ ᱠᱟᱜ ᱛᱟᱵᱚᱱ ᱯᱮ ᱡᱮ ᱮᱰᱩᱠᱮᱥᱚᱱ ᱜᱮ ᱮᱠᱢᱟᱛᱨᱚ ᱩᱯᱟᱹᱭ ᱠᱟᱱᱟ ᱡᱟᱦᱟᱸᱛᱮ ᱟᱵᱚᱣᱟᱜ ᱥᱚᱢᱟᱡᱽ ᱵᱚᱱ ᱪᱮᱧᱡᱽ ᱫᱟᱲᱮᱭᱟᱜᱼᱟ᱾ ᱚᱱᱟᱛᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱚᱸᱭ ᱞᱟᱹᱭ ᱦᱚᱴᱚ ᱞᱮᱫᱟ, "ᱚᱠᱟ ᱡᱟᱹᱛᱤ ᱨᱮᱱᱟᱜ ᱚᱞ ᱵᱟᱹᱱᱩᱜᱼᱟ, ᱚᱱᱟ ᱡᱟᱹᱛᱤ ᱨᱮᱱᱟᱜ ᱢᱟᱨᱥᱟᱞ ᱵᱟᱹᱱᱩᱜᱼᱟ᱾" ᱩᱱᱟᱹᱜ ᱠᱤᱪᱷᱩ ᱞᱟᱹᱭ ᱨᱮᱱᱟᱜ ᱠᱟᱨᱚᱱ ᱫᱚ ᱪᱮᱫ ᱠᱟᱱ ᱛᱤᱧᱟᱹ? ᱪᱮᱫᱟᱜ ᱥᱮ ᱟᱫᱚ ᱥᱟᱦᱟᱣ ᱞᱟᱦᱟᱣ ᱵᱟᱝ ᱜᱟᱱᱚᱜ ᱠᱟᱱᱟ᱾ ᱠᱤᱪᱷᱩ ᱠᱤᱪᱷᱩ ᱦᱚᱲ ᱮᱢᱚᱱ ᱯᱮ ᱢᱮᱥᱮᱡᱟ ᱡᱟᱦᱟᱸ ᱫᱚ ᱦᱚᱲ ᱴᱷᱮᱱ ᱞᱟᱹᱭ ᱞᱟᱡᱟᱣ ᱯᱟᱲᱟ ᱵᱩᱡᱷᱟᱹᱜ ᱠᱟᱱᱟ᱾ ᱥᱟᱱᱛᱟᱲ ᱟᱛᱳ ᱨᱮ ᱵᱚᱞᱚ ᱞᱮᱱᱠᱷᱟᱱ ᱠᱟᱹᱴᱤᱡ ᱠᱟᱹᱴᱤᱡ ᱵᱟᱹᱵᱩ ᱛᱟᱠᱚ ᱯᱟᱹᱣᱨᱟᱹ ᱦᱟᱺᱰᱤ ᱨᱮᱠᱚ ᱪᱮᱦᱮᱞ ᱪᱮᱯᱮᱞ ᱵᱟᱲᱟᱭ ᱠᱟᱱᱟ᱾ ᱱᱚᱣᱟ ᱠᱚ ᱥᱚᱡᱽᱡᱚ ᱵᱟᱝ ᱜᱟᱱᱚᱜ ᱠᱟᱱᱟ᱾ ᱛᱮᱦᱮᱧ ᱵᱷᱟᱨᱚᱛ ᱫᱤᱥᱚᱢ ᱯᱷᱩᱨᱜᱟᱹᱞ ᱠᱟᱛᱮ 76 ᱤᱭᱟᱨ ᱯᱟᱨᱚᱢ ᱱᱟ, ᱮᱱᱛᱮ ᱨᱮᱦᱚᱸ ᱟᱵᱚᱣᱟᱜ ᱥᱚᱢᱟᱡᱽ ᱫᱚ ᱦᱟᱱᱮ ᱞᱟᱦᱟ ᱞᱮᱠᱟ ᱜᱮ ᱢᱮᱱᱟᱜ ᱟᱠᱟᱫᱟ᱾ ᱡᱟ ᱠᱚᱨᱟᱣ ᱛᱮᱱᱟᱜ ᱠᱚᱨᱟᱣ ᱠᱟᱫᱟ ᱯᱮ, ᱢᱮᱱᱠᱷᱟᱱ ᱟᱫᱚ ᱚᱱᱠᱟ ᱠᱟᱛᱮ ᱫᱚ ᱵᱟᱝ ᱜᱟᱱᱚᱜᱼᱟ᱾ ᱱᱤᱛᱚᱜ ᱫᱚ ᱪᱮᱧᱡᱽ ᱛᱮᱜᱮ ᱦᱩᱭᱩᱜ ᱛᱟᱵᱚᱱᱟ᱾ ᱟᱵᱚᱣᱟᱜ ᱥᱚᱢᱟᱡᱽ ᱞᱟᱹᱜᱤᱫ ᱫᱚ ᱟᱵᱚ ᱜᱮ ᱧᱮᱞ ᱦᱩᱭᱩᱜ ᱛᱟᱵᱚᱱᱟ, ᱮᱴᱟᱜ ᱡᱟᱦᱟᱸᱭ ᱫᱚ ᱵᱟᱝ ᱠᱚ ᱧᱮᱞᱟ᱾ ᱚᱱᱟᱛᱮ ᱟᱞᱮ ᱚᱞ ᱤᱛᱩᱱ ᱯᱟᱦᱴᱟ ᱥᱮᱫ ᱠᱷᱚᱱ ᱢᱤᱫᱴᱟᱝ ᱢᱤᱥᱚᱱ ᱞᱮ ᱥᱟᱹᱛ ᱥᱟᱯᱲᱟᱣ ᱟᱠᱟᱫᱟ, ᱚᱱᱟ ᱫᱚ ᱦᱩᱭᱩᱜ ᱠᱟᱱᱟ ᱡᱟᱦᱟᱸᱭ ᱥᱟᱱᱛᱟᱲ ᱠᱚᱲᱟ ᱠᱩᱲᱤ ᱜᱤᱫᱽᱨᱟᱹ ᱠᱚ ᱮᱰᱩᱠᱮᱥᱚᱱᱟᱞ ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱯᱮᱭᱟ ᱥᱮ ᱡᱟᱦᱟᱸᱭ ᱠᱚᱫᱚ ᱚᱞᱨᱮᱰᱤ ᱯᱮ ᱵᱮᱱᱟᱣ ᱮᱫᱟ, ᱩᱱᱠᱩ ᱠᱚ ᱞᱟᱹᱜᱤᱫ ᱟᱞᱮ ᱯᱷᱮᱥᱵᱩᱠ ᱨᱮ ᱢᱤᱫᱴᱟᱝ ᱜᱨᱩᱯ ᱞᱮ ᱛᱮᱭᱟᱨ ᱟᱠᱟᱫᱟ, ᱡᱟᱦᱟᱸ ᱨᱮᱱᱟᱜ ᱧᱩᱛᱩᱢ ᱦᱩᱭᱩᱜ ᱠᱟᱱᱟ ᱚᱞ ᱤᱛᱩᱱ ᱮᱰᱩᱠᱮᱥᱚᱱ᱾ ᱚᱱᱟ ᱜᱨᱩᱯ ᱨᱮ ᱟᱯᱮ ᱡᱟᱦᱟᱸ ᱛᱤᱱᱟᱹᱜ ᱚᱱᱠᱟ ᱱᱟᱣᱟ ᱱᱟᱣᱟ ᱵᱷᱤᱰᱤᱭᱳ ᱯᱮ ᱵᱮᱱᱟᱣᱟ, ᱚᱱᱟ ᱜᱨᱩᱯ ᱨᱮᱯᱮ ᱥᱮᱭᱟᱨ ᱫᱟᱲᱮᱭᱟᱜᱼᱟ᱾ ᱟᱞᱮ ᱚᱞ ᱤᱛᱩᱱ ᱨᱮᱱ ᱴᱤᱢ ᱚᱱᱟ ᱟᱯᱮᱭᱟᱜ ᱯᱳᱥᱴ ᱠᱚ ᱮᱯᱨᱩᱵᱷ ᱛᱟᱯᱮᱭᱟ᱾ ᱟᱨ ᱥᱟᱶᱛᱮ ᱱᱚᱣᱟ ᱦᱚᱸᱞᱮ ᱦᱮᱞᱯ ᱯᱮᱭᱟ ᱡᱮ ᱚᱠᱟ ᱞᱮᱠᱟ ᱵᱷᱤᱰᱤᱭᱳ ᱯᱮ ᱵᱮᱱᱟᱣ ᱞᱮᱠᱷᱟᱱ ᱟᱯᱮᱭᱟᱜ ᱯᱮᱡᱽ ᱨᱮ ᱡᱟᱹᱥᱛᱤ ᱵᱷᱤᱭᱩ ᱦᱤᱡᱩᱜᱼᱟ ᱥᱮ ᱵᱷᱤᱰᱤᱭᱳ ᱤᱢᱯᱨᱩᱵᱷᱢᱮᱱᱴ ᱦᱩᱭᱩᱜ ᱛᱟᱯᱮᱭᱟ᱾ ᱟᱨ ᱱᱚᱣᱟ ᱠᱚ ᱡᱟᱦᱟᱸ ᱛᱤᱱᱟᱹᱜ ᱥᱟᱨᱵᱷᱤᱥ ᱞᱮ ᱮᱢᱟ ᱯᱮᱭᱟ, ᱚᱱᱟ ᱫᱚ ᱯᱩᱨᱟᱹᱯᱩᱨᱤ ᱯᱷᱨᱤ ᱚᱯᱷ ᱠᱚᱥᱴ ᱛᱮᱜᱮ᱾ ᱟᱨ ᱱᱚᱣᱟ ᱵᱟᱰᱟᱭ ᱛᱟᱦᱮᱱ ᱛᱟᱵᱚᱱ ᱢᱟ ᱡᱟᱛᱮ ᱚᱱᱟ ᱜᱨᱩᱯ ᱨᱮ ᱮᱴᱟᱜ ᱡᱟᱦᱟᱱᱟᱜ ᱵᱷᱤᱰᱤᱭᱳ ᱠᱚᱫᱚ ᱟᱞᱚᱯᱮ ᱯᱳᱥᱴ ᱨᱮᱱᱟᱜ ᱟᱞᱚᱯᱮ ᱪᱮᱥᱴᱟᱭ ᱛᱟᱵᱚᱱᱟ, ᱚᱱᱟ ᱠᱚᱫᱚ ᱵᱟᱝᱞᱮ ᱮᱯᱨᱩᱵᱷ ᱛᱟᱯᱮᱭᱟ᱾ ᱫᱮᱞᱟ, ᱱᱚᱝᱠᱟ ᱠᱟᱛᱮ ᱜᱮ ᱟᱵᱚᱨᱮᱱ ᱦᱚᱲ ᱠᱚᱵᱚᱱ ᱥᱮᱪᱮᱫ ᱞᱮᱠᱚ ᱜᱮ, ᱥᱟᱶᱛᱮ ᱢᱤᱫᱴᱟᱝ ᱟᱹᱰᱤ ᱱᱟᱯᱟᱭ ᱮᱰᱩᱠᱮᱴᱮᱰ ᱠᱤᱥᱟᱹᱬ ᱥᱚᱢᱟᱡᱽ ᱵᱚᱱ ᱵᱮᱨᱮᱫ ᱨᱟᱠᱟᱵ ᱞᱮᱜᱮ, ᱡᱮᱱᱚ ᱜᱩᱨᱩ ᱜᱚᱢᱠᱮ ᱵᱚᱸᱜᱟ ᱫᱤᱥᱚᱢ ᱠᱷᱚᱱ ᱧᱮᱞ ᱠᱟᱛᱮ ᱨᱟᱹᱥᱠᱟᱹᱭ ᱟᱹᱭᱠᱟᱹᱣ ᱢᱟ᱾ ᱟᱨ ᱱᱚᱣᱟ ᱵᱷᱤᱰᱤᱭᱳ ᱥᱮᱭᱟᱨ ᱠᱟᱛᱮ ᱟᱵᱚᱨᱮᱱ ᱡᱩᱣᱟᱹᱱ ᱠᱚ ᱮᱰᱩᱠᱮᱥᱚᱱᱟᱞ ᱠᱚᱱᱴᱮᱱᱴ ᱵᱮᱱᱟᱣ ᱞᱟᱹᱜᱤᱫ ᱢᱳᱴᱤᱵᱷᱮᱴ ᱠᱚ ᱛᱟᱵᱚᱱ ᱯᱮ᱾ ᱡᱚᱦᱟᱨ᱾